ᱫᱚᱭ ᱯᱟᱜᱽᱞᱟᱧ ᱠᱟᱱ ᱱᱚᱣᱟ ᱡᱩᱣᱟᱹᱱ ᱵᱮᱲᱟ ᱨᱮ᱾ ᱨᱟᱹᱥᱠᱟᱹ, ᱨᱟᱹᱥᱠᱟᱹ ᱜᱮ ᱢᱤᱫ ᱧᱤᱫᱟᱹ ᱥᱟᱱᱛᱟᱲᱤ ᱜᱟᱭᱟᱱ ᱥᱟᱛ ᱥᱤᱠᱟᱹᱨ ᱠᱷᱮᱨᱣᱟᱞ ᱥᱮᱪᱮᱫ ᱞᱟᱠᱪᱟᱨ ᱜᱟᱶᱛᱟ ᱨᱮᱱ ᱠᱚᱲᱟ ᱠᱩᱲᱤ ᱠᱚᱣᱟᱜ ᱠᱩᱨᱩᱢᱩᱴᱩ ᱛᱮ ᱱᱮᱥ ᱦᱚᱸ ᱥᱟᱹᱛ ᱥᱟᱯᱲᱟᱣ ᱠᱮᱫᱟᱭ ᱨᱟᱹᱥᱠᱟᱹ ᱜᱮ ᱢᱤᱫ ᱧᱤᱫᱟᱹ ᱥᱟᱱᱛᱟᱲᱤ ᱜᱟᱭᱟᱱ᱾ ᱩᱲᱤᱥᱥᱟ ᱫᱤᱥᱚᱢ ᱠᱷᱚᱱ ᱜᱩᱨᱞᱟᱹᱣ ᱥᱮᱴᱮᱨᱚᱜ ᱠᱟᱱᱟᱭ ᱡᱟᱛᱨᱟ ᱥᱚᱢᱨᱟᱴ ᱦᱤᱨᱟᱹ ᱥᱟᱜᱚᱨ ᱚᱯᱮᱨᱟ᱾ ᱵᱟᱝᱜᱤᱧ ᱦᱤᱲᱤᱧ ᱫᱟᱲᱮᱭᱟᱢ ᱠᱟᱱ, ᱵᱟᱝᱜᱤᱧ ᱥᱟᱦᱟ ᱫᱟᱲᱮᱭᱟᱢ ᱠᱟᱱ ᱱᱚᱣᱟ᱾ ᱥᱟᱱᱟᱢ ᱡᱟᱛᱨᱟ ᱧᱮᱧᱮᱞ ᱯᱮᱲᱟ ᱦᱚᱲ ᱠᱚ ᱱᱮᱣᱛᱟ ᱛᱟᱦᱮᱸᱭᱮᱱᱟ ᱫᱟᱨᱟᱭ ᱠᱟᱱ 1 ᱚᱜᱨᱟᱭᱚᱱ, ᱤᱝᱨᱮᱡᱤ 18 ᱱᱚᱵᱷᱮᱢᱵᱚᱨ 2018, ᱨᱚᱵᱤᱵᱟᱨ ᱦᱤᱞᱳᱜ ᱡᱤᱵᱚᱱᱯᱩᱨ ᱵᱚᱞ ᱮᱱᱮᱡ ᱰᱟᱹᱦᱤ ᱨᱮ ᱧᱮᱞ ᱧᱟᱢᱟᱵᱚᱱ ᱱᱤᱭᱟᱹ ᱥᱮᱨᱢᱟ ᱨᱮᱭᱟᱜ ᱥᱚᱨᱮᱥ ᱠᱷᱚᱱ ᱥᱚᱨᱮᱥ ᱥᱟᱶᱛᱟ ᱟᱹᱨᱤ ᱜᱟᱭᱟᱱ ᱯᱩᱛᱷᱤ ᱥᱟᱹᱜᱟᱹᱭ ᱵᱚᱫᱚᱞᱮᱱᱟ ᱫᱩᱞᱟᱹᱲ ᱫᱚᱨᱵᱟᱨ᱾ ᱥᱟᱹᱜᱟᱹᱭ ᱵᱚᱫᱚᱞᱮᱱᱟ ᱫᱩᱞᱟᱹᱲ ᱫᱚᱨᱵᱟᱨ᱾ ᱫᱮᱞᱟ ᱥᱮᱨ ᱜᱟᱛᱮ ᱤᱧᱟᱹᱜ ᱠᱚᱞ ᱨᱮ, ᱤᱧᱟᱹᱜ ᱠᱚᱲᱟᱢ ᱠᱚᱞᱮ ᱨᱮ ᱜᱩᱸᱜᱩᱫ ᱜᱚᱫᱚᱜ ᱢᱮ᱾ ᱚᱱᱚᱞᱤᱭᱟᱹ ᱢᱟᱹᱱ ᱫᱚᱥᱚᱨᱚᱛᱷ ᱥᱤᱝ ᱜᱚᱢᱠᱮ ᱛᱟᱹᱠᱤᱱᱟᱜ ᱱᱤᱭᱟᱹ ᱥᱮᱨᱢᱟ ᱨᱮᱭᱟᱜ ᱥᱩᱯᱟᱨ ᱠᱷᱚᱱ ᱥᱩᱯᱟᱨ ᱦᱤᱴ ᱜᱟᱭᱟᱱ ᱯᱩᱛᱷᱤ ᱥᱟᱹᱜᱟᱹᱭ ᱵᱚᱫᱚᱞᱮᱱᱟ ᱫᱩᱞᱟᱹᱲ ᱫᱚᱨᱵᱟᱨ ᱨᱮ, ᱥᱟᱹᱜᱟᱹᱭ ᱵᱚᱫᱚᱞᱮᱱᱟ ᱫᱩᱞᱟᱹᱲ ᱫᱚᱨᱵᱟᱨ ᱨᱮ᱾ ᱛᱟᱺᱜᱤ ᱨᱮ ᱢᱤᱱᱟᱹᱧᱟ᱾ ᱛᱟᱺᱜᱤ ᱨᱮ ᱢᱤᱱᱟᱹᱧᱟ ᱤᱧ ᱫᱚ ᱜᱟᱛᱮ ᱨᱮ᱾ ᱟᱢ ᱨᱮ, ᱟᱢ ᱨᱮ, ᱟᱢ ᱨᱮ, ᱟᱢ ᱨᱮ᱾ ᱦᱤᱨᱟᱹ ᱥᱟᱜᱚᱨ ᱚᱯᱮᱨᱟᱭ ᱟᱹᱲᱛᱤᱭᱟᱵᱚᱱ ᱠᱟᱱᱟ ᱱᱤᱭᱟᱹ ᱥᱮᱨᱢᱟ ᱨᱮᱭᱟᱜ ᱥᱚᱨᱮᱥ ᱠᱷᱚᱱ ᱥᱚᱨᱮᱥ ᱥᱟᱶᱛᱟ ᱟᱹᱨᱤ ᱜᱟᱭᱟᱱ ᱯᱩᱛᱷᱤ ᱥᱟᱹᱜᱟᱹᱭ ᱵᱚᱫᱚᱞᱮᱱᱟ ᱫᱩᱞᱟᱹᱲ ᱫᱚᱨᱵᱟᱨ ᱨᱮ, ᱥᱟᱹᱜᱟᱹᱭ ᱵᱚᱫᱚᱞᱮᱱᱟ ᱫᱩᱞᱟᱹᱲ ᱫᱚᱨᱵᱟᱨ ᱨᱮ᱾ ᱰᱟᱭᱨᱮᱠᱴᱚᱨ ᱢᱟᱹᱱ ᱫᱚᱥᱚᱨᱚᱛᱷ ᱥᱤᱝ, ᱰᱟᱱᱥ ᱢᱟᱥᱴᱟᱨ ᱫᱤᱞᱤᱯ ᱠᱩᱢᱟᱨ ᱥᱟᱦᱩ, ᱥᱟᱰᱮ ᱡᱚᱲᱟᱣ ᱨᱮ ᱵᱩᱫᱷᱤᱭᱟ ᱵᱟᱞᱟ᱾ ᱱᱤᱭᱟᱹ ᱥᱮᱨᱢᱟ ᱨᱮᱭᱟᱜ ᱥᱚᱨᱮᱥ ᱠᱷᱚᱱ ᱥᱚᱨᱮᱥ ᱥᱟᱶᱛᱟ ᱟᱹᱨᱤ ᱜᱟᱭᱟᱱ ᱯᱩᱛᱷᱤ ᱥᱟᱹᱜᱟᱹᱭ ᱵᱚᱫᱚᱞᱮᱱᱟ ᱫᱩᱞᱟᱹᱲ ᱫᱚᱨᱵᱟᱨ ᱨᱮ, ᱥᱟᱹᱜᱟᱹᱭ ᱵᱚᱫᱚᱞᱮᱱᱟ ᱫᱩᱞᱟᱹᱲ ᱫᱚᱨᱵᱟᱨ ᱨᱮ᱾ ᱤᱧᱟᱹᱜ ᱢᱚᱱᱮ ᱠᱟᱛᱷᱟ ᱛᱤᱥᱤᱧ ᱥᱚᱫᱚᱨᱟᱭᱟ ᱜᱟᱛᱮ, ᱢᱟᱥᱮ ᱪᱟᱸᱫᱚ ᱞᱟᱹᱭ ᱢᱮ᱾ ᱟᱡᱟᱜ ᱴᱮᱨᱟ ᱠᱚᱭᱚᱜ ᱜᱮᱛᱚ ᱤᱧ ᱫᱚᱭ ᱯᱟᱜᱽᱞᱟᱧ ᱠᱟᱱ ᱱᱚᱣᱟ ᱡᱩᱣᱟᱹᱱ ᱵᱮᱲᱟ ᱨᱮ᱾ ᱤᱧᱟᱜ ᱢᱚᱱᱮ ᱠᱟᱛᱷᱟ ᱛᱤᱥᱤᱧ ᱥᱚᱫᱚᱨᱟᱭᱟ ᱜᱟᱛᱮ, ᱢᱟᱥᱮ ᱪᱟᱸᱫᱚ ᱞᱟᱹᱭ ᱢᱮ᱾ ᱟᱡᱟᱜ ᱴᱮᱨᱟ ᱠᱚᱭᱚᱜ ᱜᱮᱛᱚ ᱤᱧ ᱫᱚᱭ ᱯᱟᱜᱽᱞᱟᱧ ᱠᱟᱱ ᱱᱚᱣᱟ ᱡᱩᱣᱟᱹᱱ ᱵᱮᱲᱟ ᱨᱮ᱾ ᱥᱚᱨᱮᱥ ᱨᱮᱵᱚᱱ ᱧᱮᱞ ᱧᱟᱢ ᱠᱚᱣᱟ ᱥᱟᱞᱩ ᱢᱩᱨᱢᱩ, ᱜᱤᱨᱤᱥ ᱱᱟᱭᱮᱠ, ᱡᱟᱱᱩ, ᱢᱟᱫᱷᱚ, ᱫᱚᱥᱢᱤᱱ ᱢᱟᱱᱰᱤ, ᱞᱚᱞᱤᱛᱟ ᱴᱩᱰᱩ, ᱢᱤᱥ ᱟᱦᱞᱟ ᱥᱟᱶᱛᱮ ᱦᱤᱨᱟᱹ ᱥᱟᱜᱚᱨ ᱚᱯᱮᱨᱟ ᱨᱮᱱ ᱜᱟᱫᱮᱞ ᱡᱩᱣᱟᱹᱱ ᱠᱚᱲᱟ ᱠᱩᱲᱤ ᱠᱚ᱾ ᱦᱩᱞᱩᱠ ᱵᱩᱞᱩᱠ ᱠᱩᱰᱟᱹᱢ ᱥᱟᱛᱮ ᱜᱚᱴᱟᱧ ᱯᱟᱸᱡᱟ ᱢᱮ, ᱩᱭᱩᱝ ᱪᱩᱸᱰᱩ ᱥᱟᱛᱮ ᱟᱹᱛᱤᱧ ᱯᱟᱱᱛᱮ ᱵᱟᱲᱟ ᱢᱮ᱾ ᱦᱩᱞᱩᱠ ᱵᱩᱞᱩᱠ ᱠᱩᱰᱟᱹᱢ ᱥᱟᱛᱮ ᱜᱚᱴᱟᱧ ᱯᱟᱸᱡᱟ ᱢᱮ, ᱩᱭᱩᱝ ᱪᱩᱸᱰᱩ ᱥᱟᱛᱮ ᱟᱹᱛᱤᱧ ᱯᱟᱱᱛᱮ ᱵᱟᱲᱟ ᱢᱮ᱾ ᱟᱢᱜᱮ ᱥᱟᱹᱨᱤ ᱡᱩᱨᱤ ᱛᱤᱧ, ᱟᱢᱜᱮ ᱡᱤᱣᱤ ᱡᱩᱨᱤ ᱛᱤᱧ, ᱟᱢᱜᱮ ᱫᱩᱞᱟᱹᱲ ᱜᱟᱛᱮ ᱛᱤᱧ᱾ ᱟᱞᱚᱵᱚᱱ ᱦᱤᱲᱤᱧ ᱢᱟ, ᱫᱟᱨᱟᱭ ᱠᱟᱱ 1 ᱚᱜᱨᱟᱭᱚᱱ ᱤᱝᱨᱮᱡᱤ 18 ᱱᱚᱵᱷᱮᱢᱵᱚᱨ 2018 ᱨᱚᱵᱤᱵᱟᱨ ᱦᱤᱞᱳᱜ ᱡᱤᱵᱚᱱᱯᱩᱨ ᱵᱚᱞ ᱮᱱᱮᱡ ᱰᱟᱹᱦᱤ ᱨᱮ ᱩᱫᱩᱜ ᱥᱚᱫᱚᱨ ᱟᱵᱚᱱᱟᱭ ᱦᱤᱨᱟᱹ ᱥᱟᱜᱚᱨ ᱚᱯᱮᱨᱟᱣᱟᱜ ᱱᱟᱣᱟ ᱥᱮᱨᱢᱟ ᱨᱮᱭᱟᱜ ᱥᱚᱨᱮᱥ ᱠᱷᱚᱱ ᱥᱚᱨᱮᱥ ᱥᱟᱶᱛᱟ ᱨᱮ ᱜᱟᱭᱟᱱ ᱯᱩᱛᱷᱤ ᱥᱟᱹᱜᱟᱹᱭ ᱵᱚᱫᱚᱞᱮᱱᱟ ᱫᱩᱞᱟᱹᱲ ᱫᱚᱨᱵᱟᱨ ᱨᱮ᱾ ᱥᱟᱹᱜᱟᱹᱭ ᱵᱚᱫᱚᱞᱮᱱᱟ ᱫᱩᱞᱟᱹᱲ ᱫᱚᱨᱵᱟᱨ ᱨᱮ᱾ ᱠᱩᱲᱤ ᱯᱚᱴᱟᱣ ᱥᱟᱱᱟᱢ ᱠᱷᱟᱱ ᱠᱷᱟᱹᱞᱤ ᱡᱟᱭᱜᱟ ᱵᱟᱹᱱᱩᱜᱼᱟ, ᱵᱟᱹᱦᱩ ᱧᱟᱧᱟᱢ ᱥᱟᱱᱟᱢ ᱠᱷᱟᱱ ᱪᱟᱹᱠᱨᱤ ᱠᱚ ᱠᱷᱚᱡᱚᱜᱼᱟ᱾ ᱠᱩᱲᱤ ᱯᱚᱴᱟᱣ ᱥᱟᱱᱟᱢ ᱠᱷᱟᱱ ᱠᱷᱟᱹᱞᱤ ᱡᱟᱭᱜᱟ ᱵᱟᱹᱱᱩᱜᱼᱟ, ᱵᱟᱹᱦᱩ ᱧᱟᱧᱟᱢ ᱥᱟᱱᱟᱢ ᱠᱷᱟᱱ ᱪᱟᱹᱠᱨᱤ ᱠᱚ ᱠᱷᱚᱡᱚᱜᱼᱟ᱾ ᱟᱨᱮ ᱦᱟᱭ ᱰᱟᱺᱜᱩᱣᱟᱹ ᱢᱚᱱᱮ ᱫᱚ ᱜᱟᱛᱮ ᱞᱟᱹᱜᱤᱫ ᱫᱟᱹᱲᱟ ᱫᱟᱹᱲᱤ ᱠᱟᱱ᱾ ᱟᱨᱮ ᱦᱟᱭ ᱰᱟᱺᱜᱩᱣᱟᱹ ᱢᱚᱱᱮ ᱫᱚ ᱜᱟᱛᱮ ᱞᱟᱹᱜᱤᱫ ᱫᱟᱹᱲᱟ ᱫᱟᱹᱲᱤ ᱠᱟᱱ᱾ ᱜᱟᱭᱟᱱ ᱮᱛᱚᱦᱚᱵ ᱢᱟᱲᱟᱝ 1 ᱜᱷᱚᱱᱴᱟ ᱡᱩᱣᱟᱹᱱ ᱠᱚᱲᱟ ᱠᱩᱲᱤᱭᱟᱜ ᱤᱠᱤᱞ ᱥᱤᱠᱤᱞ ᱫᱷᱩᱢ ᱫᱷᱟᱢᱟᱠᱟ, ᱡᱷᱤᱯᱤᱨ ᱡᱟᱹᱲᱤ ᱫᱟᱜ ᱰᱟᱱᱥ, ᱥᱮᱸᱜᱮᱞ ᱪᱮᱛᱟᱱ ᱰᱟᱱᱥ ᱥᱟᱶᱛᱮ ᱡᱤᱢᱱᱟᱥᱴᱤᱠ ᱰᱟᱱᱥ ᱦᱟᱝᱜᱟᱢᱟ ᱵᱚᱱ ᱧᱮᱞ ᱧᱟᱢᱟ᱾ ᱡᱟᱦᱟᱸ ᱥᱮᱫ ᱤᱧ ᱪᱟᱞᱟᱜ ᱯᱮᱲᱟ ᱦᱚᱲ ᱠᱚ᱾ ᱯᱚᱦᱚᱴ ᱜᱚᱱᱚᱝ ᱫᱷᱟᱹᱨᱛᱤ ᱢᱟᱹᱪᱤ ᱨᱮ 60 ᱴᱟᱠᱟ, ᱴᱮᱸᱰᱟᱨ ᱢᱟᱹᱪᱤ ᱨᱮ 100 ᱴᱟᱠᱟ, ᱜᱤᱫᱽᱨᱟᱹ ᱠᱚᱣᱟᱜ 20 ᱴᱟᱠᱟ, 10 ᱵᱚᱪᱷᱚᱨ ᱫᱷᱟᱹᱵᱤᱡ ᱰᱳᱱᱟᱨ ᱢᱟᱹᱪᱤ ᱨᱮ 150 ᱴᱟᱠᱟ ᱥᱩᱢᱩᱝ᱾ ᱱᱤᱛᱮᱢ ᱦᱟᱨᱟᱭᱮᱱᱟ ᱠᱩᱲᱤ ᱨᱮ, 16 ᱩᱢᱮᱨ ᱛᱟᱢ ᱨᱮ, ᱢᱩᱞᱩᱡ ᱢᱩᱞᱩᱡ ᱞᱟᱸᱫᱟ ᱛᱟᱢ ᱨᱮ, ᱠᱮᱪᱟᱜ ᱡᱟᱢᱵᱽᱨᱤ ᱞᱩᱴᱤ ᱨᱮ, ᱮ ᱠᱩᱲᱤ ᱨᱮ᱾ ᱚᱱᱟ ᱛᱮᱜᱮᱧ ᱯᱟᱜᱚᱞᱮᱱ ᱨᱮ, ᱮ ᱠᱩᱲᱤ ᱨᱮ, ᱚᱱᱟ ᱛᱮᱜᱮᱧ ᱯᱟᱜᱚᱞᱮᱱ ᱨᱮ᱾ ᱦᱚᱨ ᱫᱤᱥᱟᱹ᱾ ᱫᱩᱨᱜᱟᱯᱩᱨ, ᱵᱟᱸᱠᱩᱲᱟ, ᱠᱚᱢᱚᱞᱯᱩᱨ, ᱵᱚᱭᱦᱟ ᱡᱤᱵᱚᱱᱯᱩᱨ, ᱥᱳᱱᱟᱛᱷᱚᱞᱤ, ᱪᱤᱞᱤᱭᱟᱢᱟ, ᱨᱚᱜᱷᱩᱱᱟᱛᱷᱯᱩᱨ, ᱟᱫᱽᱨᱟ, ᱠᱟᱥᱤᱯᱩᱨ, ᱵᱚᱭᱦᱟ ᱡᱤᱵᱚᱱᱯᱩᱨ, ᱥᱳᱱᱟᱛᱷᱚᱞᱤ, ᱯᱩᱨᱩᱞᱤᱭᱟᱹ, ᱞᱟᱞᱯᱩᱨ, ᱦᱩᱲᱟᱹ, ᱵᱚᱭᱦᱟ ᱡᱤᱵᱚᱱᱯᱩᱨ, ᱥᱳᱱᱟᱛᱷᱚᱞᱤ, ᱡᱤᱵᱚᱱᱯᱩᱨ ᱢᱳᱲ ᱨᱮ ᱯᱷᱮᱰᱚᱜ ᱛᱟᱵᱚᱱ ᱯᱮ᱾ ᱮ ᱠᱚᱲᱟ ᱨᱮ, ᱚᱱᱟ ᱛᱮᱜᱮᱧ ᱜᱷᱟᱭᱮᱞᱮᱱ ᱨᱮ, ᱮ ᱠᱚᱲᱟ ᱨᱮ, ᱚᱱᱟ ᱛᱮᱜᱮᱧ ᱜᱷᱟᱭᱮᱞᱮᱱ ᱨᱮ᱾ ᱦᱮᱸ, ᱥᱟᱱᱟᱢ ᱡᱟᱛᱨᱟ ᱧᱮᱧᱮᱞ ᱯᱮᱲᱟ ᱦᱚᱲ ᱠᱚ ᱱᱮᱣᱛᱟ ᱛᱟᱦᱮᱸᱭᱮᱱᱟ ᱫᱟᱨᱟᱭ ᱠᱟᱱ 1 ᱚᱜᱨᱟᱭᱚᱱ, ᱤᱝᱨᱮᱡᱤ 18 ᱱᱚᱵᱷᱮᱢᱵᱚᱨ 2018, ᱨᱚᱵᱤᱵᱟᱨ ᱦᱤᱞᱳᱜ ᱡᱤᱵᱚᱱᱯᱩᱨ ᱵᱚᱞ ᱮᱱᱮᱡ ᱰᱟᱹᱦᱤ ᱨᱮ ᱧᱮᱞ ᱧᱟᱢᱟᱵᱚᱱ ᱱᱤᱭᱟᱹ ᱥᱮᱨᱢᱟ ᱨᱮᱭᱟᱜ ᱥᱚᱨᱮᱥ ᱠᱷᱚᱱ ᱥᱚᱨᱮᱥ ᱥᱟᱶᱛᱟ ᱟᱹᱨᱤ ᱜᱟᱭᱟᱱ ᱯᱩᱛᱷᱤ ᱥᱟᱹᱜᱟᱹᱭ ᱵᱚᱫᱚᱞᱮᱱᱟ ᱫᱩᱞᱟᱹᱲ ᱫᱚᱨᱵᱟᱨ ᱨᱮ, ᱥᱟᱹᱜᱟᱹᱭ ᱵᱚᱫᱚᱞᱮᱱᱟ ᱫᱩᱞᱟᱹᱲ ᱫᱚᱨᱵᱟᱨ ᱨᱮ᱾ ᱱᱟᱣᱟ ᱱᱟᱣᱟ ᱡᱩᱣᱟᱹᱱ ᱜᱷᱟᱴ ᱨᱮ, ᱞᱟᱡᱟᱣ ᱡᱚᱢᱤᱧ ᱠᱚᱲᱟ ᱥᱟᱢᱟᱝ ᱨᱮ᱾ ᱱᱟᱣᱟ ᱱᱟᱣᱟ ᱡᱩᱣᱟᱹᱱ ᱜᱷᱟᱴ ᱨᱮ, ᱞᱟᱡᱟᱣ ᱡᱚᱢᱤᱧ ᱠᱚᱲᱟ ᱥᱟᱢᱟᱝ ᱨᱮ᱾ ᱦᱮᱸ, ᱟᱞᱚᱵᱚᱱ ᱦᱤᱲᱤᱧ ᱢᱟ, ᱫᱟᱨᱟᱭ ᱠᱟᱱ 1 ᱚᱜᱨᱟᱭᱚᱱ, ᱤᱝᱨᱮᱡᱤ 18 ᱱᱚᱵᱷᱮᱢᱵᱚᱨ 2018, ᱨᱚᱵᱤᱵᱟᱨ ᱦᱤᱞᱳᱜ ᱡᱤᱵᱚᱱᱯᱩᱨ ᱵᱚᱞ ᱮᱱᱮᱡ ᱰᱟᱹᱦᱤ ᱨᱮ ᱩᱫᱩᱜ ᱥᱚᱫᱚᱨ ᱟᱵᱚᱱᱟᱭ ᱦᱤᱨᱟᱹ ᱥᱟᱜᱚᱨ ᱚᱯᱮᱨᱟᱣᱟᱜ ᱱᱚᱣᱟ ᱥᱮᱨᱢᱟ ᱨᱮᱭᱟᱜ ᱥᱚᱨᱮᱥ ᱠᱷᱚᱱ ᱥᱚᱨᱮᱥ ᱥᱟᱶᱛᱟ ᱟᱹᱨᱤ ᱜᱟᱭᱟᱱ ᱯᱩᱛᱷᱤ ᱥᱟᱹᱜᱟᱹᱭ ᱵᱚᱫᱚᱞᱮᱱᱟ ᱫᱩᱞᱟᱹᱲ ᱫᱚᱨᱵᱟᱨ ᱨᱮ, ᱥᱟᱹᱜᱟᱹᱭ ᱵᱚᱫᱚᱞᱮᱱᱟ ᱫᱩᱞᱟᱹᱲ ᱫᱚᱨᱵᱟᱨ ᱨᱮ᱾ ᱵᱟᱞᱮ ᱥᱟᱠᱟᱢ ᱯᱚᱦᱟᱞᱟ ᱦᱚᱲᱢᱚ ᱨᱮ, ᱱᱚᱡᱚᱨ ᱯᱟᱲᱟᱜ ᱜᱷᱟᱱᱮ ᱟᱢ ᱨᱮ᱾ ᱵᱟᱞᱮ ᱥᱟᱠᱟᱢ ᱯᱚᱦᱟᱞᱟ ᱦᱚᱲᱢᱚ ᱨᱮ, ᱱᱚᱡᱚᱨ ᱯᱟᱲᱟᱜ ᱜᱷᱟᱱᱮ ᱟᱢ